ᱡᱷᱟᱲᱠᱷᱚᱸᱰ ᱨᱮ ᱮᱭᱟᱨ ᱮᱢᱵᱩᱞᱮᱱᱥ ᱛᱟᱭᱚᱢ ᱱᱤᱛ ᱯᱩᱭᱞᱩ ᱫᱷᱟᱣ ᱞᱟᱹᱣᱠᱟᱹ ᱮᱢᱵᱩᱞᱮᱱᱥ ᱨᱮᱱᱟᱜ ᱮᱛᱚᱦᱚᱵ ᱜᱟᱯᱟ ᱠᱷᱚᱱ ᱮᱛᱚᱦᱚᱵ ᱫᱟᱲᱮᱭᱟᱜᱼᱟ᱾ ᱟᱹᱢᱟᱹᱞᱤᱭᱟᱹ ᱠᱚᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ ᱡᱮ 15 ᱢᱮ ᱠᱷᱚᱱ ᱮᱛᱚᱦᱚᱵ ᱦᱩᱭᱩᱜᱼᱟ ᱱᱚᱣᱟ ᱞᱟᱹᱣᱠᱟᱹ ᱴᱨᱮᱱ᱾ ᱱᱚᱣᱟ ᱨᱮᱱᱟᱜ ᱵᱮᱣᱦᱟᱨ ᱫᱚ ᱨᱟᱡᱽᱢᱚᱦᱚᱞ ᱟᱨ ᱥᱟᱦᱮᱵᱽᱜᱚᱸᱡᱽ ᱜᱟᱝᱜᱟ ᱱᱟᱹᱭ ᱴᱚᱴᱷᱟ ᱨᱮ ᱦᱩᱭᱩᱜ ᱞᱟᱹᱜᱤᱫ᱾ ᱡᱟᱦᱟᱸ ᱛᱤᱱᱟᱹᱜ ᱴᱚᱴᱷᱟ ᱨᱮᱜᱮ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱮᱠᱟᱞ ᱟᱹᱰᱤ ᱜᱟᱱ ᱵᱮᱵᱚᱥᱛᱟ ᱞᱟᱹᱠᱛᱤ ᱢᱮᱱᱟᱜ ᱟᱠᱟᱫᱟ᱾ ᱯᱩᱭᱞᱩ ᱫᱚ ᱦᱩᱭᱩᱜ ᱠᱟᱱᱟ ᱨᱳᱡᱽᱜᱟᱨ, ᱫᱚᱥᱟᱨ ᱫᱚ ᱦᱩᱭᱩᱜ ᱠᱟᱱᱟ ᱵᱤᱡᱽᱞᱤ, ᱛᱮᱥᱟᱨ ᱫᱚ ᱦᱩᱭᱩᱜ ᱠᱟᱱᱟ ᱧᱩᱭ ᱫᱟᱜ, ᱯᱩᱱᱟᱱᱟᱜ ᱫᱚ ᱦᱩᱭᱩᱜ ᱠᱟᱱᱟ ᱱᱟᱯᱟᱭ ᱦᱚᱨ᱾ ᱟᱨ ᱱᱟᱯᱟᱭ ᱦᱚᱨ ᱵᱟᱝ ᱛᱟᱦᱮᱸ ᱞᱮᱱᱠᱷᱟᱱ ᱪᱟᱞᱟᱜ ᱦᱤᱡᱩᱜ ᱟᱨ ᱵᱟᱝ ᱟᱹᱰᱤ ᱜᱟᱱ ᱜᱮ ᱮᱴᱠᱮᱴᱚᱬᱮ ᱚᱠᱛᱚ ᱨᱮ ᱟᱹᱰᱤ ᱜᱮ ᱮᱴᱠᱮᱴᱚᱬᱮ ᱦᱩᱭᱩᱜ ᱛᱟᱦᱮᱸᱱᱟ᱾ ᱴᱷᱤᱠ ᱱᱚᱝᱠᱟᱱ ᱮᱴᱠᱮᱴᱚᱬᱮ ᱨᱮᱭᱟᱜ ᱪᱤᱛᱟᱹᱨ ᱜᱮ ᱧᱮᱞ ᱧᱟᱢᱚᱜ ᱠᱟᱱᱟ ᱡᱟᱹᱥᱛᱤ ᱠᱟᱭᱛᱮ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱟᱨ ᱨᱟᱡᱽᱢᱚᱦᱚᱞ ᱴᱚᱴᱷᱟ ᱨᱮ, ᱡᱟᱦᱟᱸ ᱨᱮ ᱜᱟᱝ ᱱᱟᱹᱭ ᱥᱩᱨ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱮ ᱦᱚᱲ ᱜᱟᱝ ᱱᱟᱹᱭ ᱫᱷᱟᱨᱮ ᱠᱚᱨᱮ ᱵᱟᱥᱟᱣ ᱠᱟᱱᱟ ᱠᱚ, ᱩᱱᱠᱩ ᱦᱚᱲ ᱠᱚ ᱟᱠᱚᱨᱮᱱ ᱨᱩᱜᱤ ᱦᱚᱲ ᱤᱫᱤ ᱞᱟᱹᱜᱤᱫ ᱛᱮ ᱟᱨ ᱵᱟᱝ ᱦᱚᱥᱯᱤᱴᱟᱞ ᱦᱟᱹᱵᱤᱡ ᱛᱮ ᱥᱮᱴᱮᱨ ᱦᱚᱪᱚ ᱞᱟᱹᱜᱤᱫ ᱛᱮ ᱟᱹᱰᱤ ᱜᱟᱱ ᱜᱮ ᱦᱟᱨᱠᱮᱛ ᱦᱩᱭᱩᱜ ᱛᱟᱠᱚᱣᱟ᱾ ᱡᱟᱦᱟᱸ ᱞᱟᱹᱣᱠᱟᱹ ᱦᱚᱨ ᱛᱮ ᱟᱠᱚ ᱠᱚ ᱟᱠᱚᱨᱮᱱ ᱨᱩᱜᱤ ᱦᱚᱲ ᱠᱚ ᱦᱚᱥᱯᱤᱴᱟᱞ ᱤᱫᱤ ᱞᱟᱹᱜᱤᱫ ᱛᱮ ᱠᱩᱨᱩᱢᱩᱴᱩᱭ ᱛᱟᱦᱮᱱᱟᱠᱚ, ᱢᱮᱱᱠᱷᱟᱱ ᱱᱟᱯᱟᱭ ᱥᱟᱺᱦᱤᱡ ᱛᱮ ᱵᱮᱵᱚᱥᱛᱷᱟ ᱵᱟᱝ ᱛᱟᱦᱮᱱ ᱠᱷᱟᱹᱛᱤᱨ ᱛᱮ ᱨᱩᱜᱤ ᱦᱚᱲ ᱠᱚ ᱟᱹᱰᱤ ᱜᱮ ᱵᱚᱛᱚᱨ ᱵᱚᱛᱚᱨ ᱚᱠᱛᱚ ᱨᱮ ᱦᱚᱥᱯᱤᱴᱟᱞ ᱠᱚ ᱥᱮᱴᱮᱨ ᱠᱚᱣᱟ᱾ ᱟᱨ ᱡᱟᱦᱟᱸ ᱞᱟᱹᱣᱠᱟᱹ ᱦᱚᱛᱮᱡ ᱛᱮ ᱦᱚᱥᱯᱤᱴᱟᱞ ᱠᱚ ᱥᱮᱴᱮᱨ ᱠᱚᱣᱟ, ᱚᱱᱟ ᱨᱮᱱᱟᱜ ᱵᱮᱵᱚᱥᱛᱷᱟ ᱦᱚᱸ ᱟᱹᱰᱤ ᱜᱮ ᱵᱟᱹᱲᱤᱡ ᱛᱟᱦᱮᱱᱟ᱾ ᱱᱤᱛ ᱨᱟᱡᱽᱢᱚᱦᱚᱞ ᱟᱨ ᱥᱟᱦᱮᱵᱽᱜᱚᱸᱡᱽ ᱴᱚᱴᱷᱟ ᱨᱮᱭᱟᱜ ᱡᱟᱦᱟᱸ ᱛᱤᱱᱟᱹᱜ ᱜᱮ ᱜᱟᱝ ᱱᱟᱹᱭ ᱫᱷᱟᱨᱮ ᱠᱚᱨᱮ ᱦᱚᱲ ᱠᱚ ᱵᱟᱥᱟᱣ ᱠᱟᱱᱟ, ᱩᱱᱠᱩ ᱠᱚ ᱱᱟᱯᱟᱭ ᱥᱟᱺᱦᱤᱡ ᱛᱮ ᱪᱤᱠᱤᱛᱥᱟ ᱵᱮᱵᱚᱥᱛᱷᱟ ᱮᱢᱟ ᱦᱚᱪᱚ ᱠᱚ ᱞᱟᱹᱜᱤᱫ ᱛᱮ ᱱᱤᱛ ᱡᱷᱟᱲᱠᱷᱚᱸᱰ ᱯᱚᱱᱚᱛ ᱨᱮ ᱞᱟᱹᱣᱠᱟᱹ ᱮᱢᱵᱩᱞᱮᱱᱥ ᱮᱛᱚᱦᱚᱵ ᱞᱟᱹᱜᱤᱫ ᱛᱮ ᱠᱩᱨᱩᱢᱩᱴᱩ ᱨᱮ ᱢᱮᱱᱟᱜᱼᱟ᱾ ᱞᱟᱹᱣᱠᱟᱹ ᱟᱹᱢᱟᱹᱞᱤᱭᱟᱹ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ ᱡᱮ ᱫᱟᱨᱟᱭ ᱠᱟᱱ 15 ᱢᱟᱭ, ᱢᱮᱱᱫᱚ ᱜᱟᱯᱟ ᱠᱷᱚᱱᱟᱜ ᱱᱚᱣᱟ ᱨᱮᱭᱟᱜ ᱥᱟᱨᱵᱷᱤᱥ ᱮᱛᱚᱦᱚᱵᱚᱜᱼᱟ᱾ ᱟᱨ ᱱᱚᱣᱟ ᱮᱢᱵᱩᱞᱮᱱᱥ ᱫᱚ ᱨᱟᱡᱽᱢᱚᱦᱚᱞ ᱴᱚᱴᱷᱟ ᱟᱨ ᱫᱚᱥᱟᱨ ᱫᱚ ᱥᱟᱦᱮᱵᱽᱜᱚᱸᱡᱽ ᱴᱚᱴᱷᱟ ᱨᱮ ᱵᱮᱵᱷᱟᱨᱚᱜᱼᱟ᱾ ᱱᱚᱣᱟ ᱵᱟᱵᱚᱛ ᱛᱮ ᱥᱟᱦᱮᱵᱽᱜᱚᱸᱡᱽ ᱨᱮᱱ ᱰᱤᱥᱤ ᱨᱟᱢ ᱱᱤᱣᱟᱥ ᱭᱟᱫᱚᱵ ᱞᱟᱹᱭ ᱠᱟᱜ ᱡᱮ ᱱᱟᱹᱭ ᱥᱩᱨ ᱥᱩᱨ ᱨᱮ ᱟᱹᱰᱤ ᱜᱟᱱ ᱜᱮ ᱯᱚᱧᱪᱟᱭᱮᱛ ᱢᱮᱱᱟᱜ ᱟᱠᱟᱫᱟ ᱟᱨ ᱚᱱᱟ ᱯᱚᱧᱪᱟᱭᱮᱛ ᱠᱚᱨᱮᱱ ᱦᱚᱲ ᱠᱚ ᱫᱟᱜ ᱡᱟᱹᱯᱩᱫ ᱚᱠᱛᱚ ᱨᱮ ᱡᱚᱠᱷᱚᱱ ᱫᱟᱜ ᱯᱮᱨᱮᱡᱚᱜ ᱛᱟᱦᱮᱱᱟ, ᱩᱱ ᱚᱠᱛᱚ ᱟᱹᱰᱤ ᱜᱮ ᱮᱴᱠᱮᱴᱚᱬᱮ ᱦᱩᱭᱩᱜ ᱛᱟᱠᱚᱣᱟ᱾ ᱟᱨ ᱱᱚᱣᱟ ᱮᱴᱠᱮᱴᱚᱬᱮ ᱦᱩᱭᱩᱜ ᱠᱷᱟᱱ ᱠᱷᱟᱹᱛᱤᱨ ᱛᱮᱜᱮ ᱨᱩᱜᱤ ᱦᱚᱲ ᱠᱚ ᱱᱟᱯᱟᱭ ᱥᱟᱺᱦᱤᱡ ᱛᱮ ᱟᱠᱚ ᱦᱚᱥᱯᱤᱴᱟᱞ ᱦᱟᱹᱵᱤᱡ ᱛᱮᱦᱚᱸ ᱵᱟᱝ ᱠᱚ ᱥᱮᱴᱮᱨ ᱦᱚᱪᱚ ᱫᱟᱲᱮ ᱠᱚᱣᱟ᱾ ᱡᱷᱟᱲᱠᱷᱚᱸᱰ ᱯᱚᱱᱚᱛ ᱨᱮ ᱯᱩᱭᱞᱩ ᱫᱷᱟᱣ ᱞᱟᱹᱣᱠᱟᱹ ᱮᱢᱵᱩᱞᱮᱱᱥ ᱮᱛᱚᱦᱚᱵ ᱨᱮᱭᱟᱜ ᱯᱟᱹᱣᱲᱤ ᱦᱟᱛᱟᱣ ᱠᱟᱱᱟ᱾ हम लोगों ने डीएमएफटी फंड से दो बोट एम्बुलेंस, एक साहिबगंज शहर में और एक राजमहल टाउन में दिए हैं। ये स्वास्थ्य विभाग के अंदर रहेगी और इसमें बढ़िया बात यह है कि इसमें हमने एक बोट चालक और एक टेक्नीशियन दो लोगों का इसमें ऑलरेडी प्रोविज़न किया है। जो भी एजेंसी है, उसको पहले से ही हमने उसका पेमेंट किया है। तो इसमें जैसे पेट्रोल डीजल का भी हम लोगों ने व्यवस्था किया है। सारा व्यवस्था के साथ इसको हमने टेंडर निकाला था। और क्योंकि जैसे आप देखिएगा, बाकी चीज़ें जो होती है, हम लोग ड्राइवर ढूंढते रहते हैं और बाकी चीज़ें करते रहते हैं। जो भी एजेंसी है वो और उसके ड्राइवर जो है, उसका चालक रहेगा जो नाव का, वो बोट का, और जो अटेंडेंट है, वो दोनों का नंबर भी हम लोग प्लेस कर देंगे एजेंसी से लेके, जब हम इनॉग्रेट करेंगे तब। तो लोगों को इसमें दो तरीके से हम लोग सहायता देने की कोशिश कर रहे हैं। नंबर 1, जब मानसून सीजन में पानी गंगा नदी में बहुत बढ़ जाता है और दियारा क्षेत्र में लोग उधर टापू के रूप में बीच बीच में रह जाता है, तो उस समय जिन लोगों को, मान लीजिए, कई बार कुछ कीट पतंगे और सांप वगैरह का काटने का भी इश्यूज सामने आता है और सही समय हम लोग उनको हॉस्पिटल नहीं पहुंचा पाते हैं और कुछ रोगी भी उस समय, क्योंकि नाव के नहीं होने की वजह से फंस जाता है, उन लोगों के लिए विशेषकर ये हम लोगों ने दो बोट एम्बुलेंस ली थी। लेकिन साथ ही साथ, जैसा कि यहाँ से बहुत बार, क्योंकि यहाँ पे सुपर स्पेशलिटी हॉस्पिटल की कमी है और जो स्पेशल सर्विसेज के जो लोग होते हैं या इमरजेंसी के समय हम लोग जैसे मालदा या पूर्णिया जो मेडिकल कॉलेजेज हैं, वहाँ पे भेजने में भी हमको थोड़ी दिक्कत का सामना करना पड़ता था। तो हम उस समय भी इसको, क्योंकि रिवर गंगा में हम लोग किसी भी पेशेंट को दूसरी पार भेजने के लिए इसका उपयोग करेंगे। सर, जिले में कितने बोट आया है, सर? ये दो बोट हम लोगों ने ली है। जी। एक साहिबगंज शहर में और एक राजमहल टाउन में, दो बोट ली है। ठीक है, सर। ᱟᱨ ᱱᱚᱣᱟ ᱯᱟᱹᱣᱲᱤ ᱨᱮᱭᱟᱜ ᱠᱷᱚᱨᱚᱪ ᱫᱚ ᱦᱩᱭᱩᱜ ᱠᱟᱱᱟ 58.34 ᱞᱟᱠᱷ ᱴᱟᱠᱟ᱾ ᱥᱟᱦᱮᱵᱽᱜᱚᱸᱡᱽ ᱯᱨᱚᱥᱟᱥᱚᱱ ᱯᱟᱦᱴᱟ ᱠᱷᱚᱱ ᱰᱤᱥᱴᱨᱤᱠᱴ ᱢᱤᱱᱟᱨᱟᱞ ᱯᱷᱟᱣᱩᱱᱰᱮᱥᱚᱱ ᱯᱷᱟᱱᱰ ᱠᱷᱚᱱᱟᱜ ᱵᱟᱨᱭᱟ ᱮᱢᱵᱩᱞᱮᱱᱥ ᱠᱚ ᱠᱤᱨᱤᱧ ᱠᱟᱫᱟ᱾ ᱟᱨ ᱱᱚᱣᱟ ᱵᱟᱱᱟᱨ ᱞᱟᱹᱣᱠᱟᱹ ᱯᱟᱨᱚᱢᱮᱱ 12 ᱛᱟᱹᱨᱤᱠᱷ ᱦᱤᱞᱳᱜ ᱜᱮ ᱥᱮᱴᱮᱨ ᱠᱟᱱᱟ ᱥᱟᱦᱮᱵᱽᱜᱚᱸᱡᱽ ᱛᱮ᱾ ᱱᱚᱣᱟ ᱮᱢᱵᱩᱞᱮᱱᱥ ᱵᱷᱤᱛᱨᱤ ᱨᱮ ᱚᱠᱥᱤᱡᱮᱱ ᱥᱤᱞᱤᱱᱰᱟᱨ, ECG ᱩᱯᱠᱚᱨᱚᱱ ᱟᱨ ᱯᱮᱥᱮᱱᱴ ᱠᱚ ᱞᱟᱹᱜᱤᱫ ᱛᱮ ᱠᱮᱵᱤᱱ ᱦᱚᱸ ᱢᱮᱱᱟᱜ ᱟᱠᱟᱫᱟ᱾ ᱱᱤᱛ ᱵᱚᱱ ᱟᱸᱡᱚᱢ ᱞᱮᱜᱮ ᱚᱸᱰᱮ ᱨᱮᱱ ᱦᱚᱲ ᱠᱚᱣᱟᱜ ᱪᱮᱫ ᱞᱟᱹᱭ ᱢᱮᱱᱟᱜ ᱟᱠᱟᱫᱟ ᱡᱮ ᱱᱚᱣᱟ ᱮᱢᱵᱩᱞᱮᱱᱥ ᱮᱛᱚᱦᱚᱵ ᱞᱮᱱᱠᱷᱟᱱ ᱚᱸᱰᱮ ᱨᱮᱱ ᱦᱚᱲ ᱠᱚᱣᱟᱜ ᱛᱤᱱᱟᱹᱜ ᱱᱟᱯᱟᱭ ᱦᱩᱭᱩᱜᱼᱟ᱾ बोट एम्बुलेंस आ जाने से हमारे हरप्रसाद पंचायत में बहुत सुविधा हो गया है। जो हम लोग नाव से 2, 2.5, 3 घंटे में रोगी को हॉस्पिटल पहुंचाते थे, अब हम लोग को बहुत जल्द रोगी हॉस्पिटल पहुंच जाएगा और उसका समय पे जान बच सकेगा। पहले नाव से ले जाने में रोगी कभी-कभी आधा नदी में ही जाते-जाते मर जाता था। अब ऐसा नहीं होगा। बोट एम्बुलेंस आने से हम लोग को बहुत सारा सुविधा मिल गया। ᱟᱸᱡᱚᱢ ᱠᱮᱫᱟ ᱵᱚᱱ ᱯᱨᱚᱥᱟᱥᱚᱱ ᱯᱟᱦᱴᱟ ᱠᱷᱚᱱᱟᱜ ᱱᱚᱣᱟ ᱡᱟᱦᱟᱸ ᱯᱟᱹᱣᱲᱤ ᱞᱟᱦᱟᱣ ᱠᱟᱱᱟ, ᱱᱚᱣᱟ ᱯᱟᱹᱣᱲᱤ ᱠᱷᱟᱹᱛᱤᱨ ᱛᱮ ᱟᱹᱰᱤ ᱜᱟᱱ ᱦᱚᱲ ᱠᱚᱣᱟᱜ ᱱᱤᱛ ᱡᱤᱣᱤ ᱵᱟᱧᱪᱟᱜᱼᱟ ᱟᱨ ᱟᱹᱰᱤ ᱱᱟᱯᱟᱭ ᱥᱟᱺᱦᱤᱡ ᱛᱮ ᱫᱟᱜ ᱦᱚᱨ ᱛᱮ ᱦᱚᱥᱯᱤᱴᱟᱞ ᱦᱟᱹᱵᱤᱡ ᱛᱮᱠᱚ ᱥᱮᱴᱮᱨ ᱫᱟᱲᱮ ᱠᱚᱣᱟ ᱥᱟᱫᱷᱟᱨᱚᱱ ᱦᱚᱲ ᱠᱚ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾